ᱵᱟᱝ ᱵᱤᱞᱚᱢ ᱠᱟᱛᱮ ᱪᱮᱱᱮᱞ ᱥᱟᱵᱥᱠᱨᱟᱭᱤᱵ ᱯᱮ ᱟᱨ ᱪᱮᱱᱮᱞ ᱟᱨ ᱥᱟᱶ ᱥᱟᱶᱛᱮ ᱵᱷᱤᱰᱤᱭᱳ ᱠᱚ ᱥᱮᱭᱟᱨ ᱯᱮ, ᱠᱷᱩᱵ ᱥᱮᱭᱟᱨ ᱯᱮ ᱟᱨ ᱯᱟᱥᱱᱟᱣ ᱯᱮ ᱟᱨ ᱵᱮᱱᱟᱣ ᱯᱮ ᱥᱟᱱᱤ ᱴᱩᱰᱩ᱾ ᱦᱟᱭ ᱜᱟᱛᱮ ᱠᱚ, ᱡᱚᱦᱟᱨ ᱜᱮ, ᱡᱤᱥᱩ ᱢᱟᱨᱟᱝ, ᱪᱮᱫ ᱞᱮᱠᱟ ᱢᱮᱱᱟᱜ ᱯᱮᱭᱟ? ᱪᱮᱫ ᱵᱷᱟᱲᱚᱭ ᱱᱟᱯᱮ? ᱢᱮᱱᱛᱮ ᱵᱟᱡᱮ ᱥᱟᱱᱤ ᱴᱩᱰᱩ ᱜᱮ ᱱᱟᱦᱟᱜ᱾ ᱥᱟᱱᱤ ᱴᱩᱰᱩ ᱵᱟᱝ ᱠᱟᱱᱟ ᱵᱚᱭᱦᱟ ᱠᱚ, ᱟᱫᱚ ᱥᱟᱱᱤ ᱴᱩᱰᱩ ᱵᱮᱱᱟᱣ ᱞᱟᱹᱜᱤᱫ ᱫᱚ ᱩᱱᱤᱭᱟᱜ ᱦᱚᱲᱢᱚ ᱟᱹᱜᱩᱭ ᱦᱩᱭᱩᱜᱼᱟ, ᱴᱷᱤᱠ ᱜᱮᱭᱟ? ᱟᱨ ᱤᱧ ᱫᱚᱯᱮ ᱧᱮᱞᱤᱧ ᱠᱟᱱᱟ, ᱤᱧ ᱫᱚ ᱥᱟᱱᱤ ᱴᱩᱰᱩ ᱵᱟᱝ ᱠᱟᱱᱟ, ᱡᱩᱜᱽᱱᱩ ᱠᱟᱹᱱᱟᱹᱧ, ᱡᱩᱜᱽᱱᱩ, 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 ᱡᱩᱜᱽᱱᱩ ᱵᱟᱹᱵᱩ᱾ ᱴᱷᱤᱠ ᱜᱮᱭᱟ, ᱟᱨ ᱪᱮᱱᱮᱞ ᱨᱮᱭᱟᱜ ᱧᱩᱛᱩᱢ ᱦᱩᱭᱩᱜ ᱠᱟᱱᱟ ᱡᱩᱜᱽᱱᱩ ᱵᱟᱹᱵᱩ ᱵᱞᱚᱜᱥ᱾ ᱴᱷᱤᱠ ᱜᱮᱭᱟ, ᱟᱨ ᱵᱚᱭᱦᱟ ᱠᱚ, ᱤᱧ ᱫᱚᱧ ᱥᱟᱱᱤ ᱫᱚᱧ ᱵᱟᱝ ᱠᱟᱱᱟ, ᱟᱨ ᱥᱟᱱᱤ ᱵᱮᱱᱟᱣ ᱤᱧ ᱥᱮ᱾ ᱴᱷᱤᱠ ᱜᱮᱭᱟ, ᱥᱟᱱᱤ ᱵᱮᱱᱟᱣ ᱤᱧ ᱯᱮ, ᱥᱟᱱᱤ ᱴᱩᱰᱩ᱾ ᱴᱷᱤᱠ ᱜᱮᱭᱟ, ᱟᱨ ᱥᱟᱱᱤ ᱴᱩᱰᱩ ᱠᱷᱚᱱ ᱦᱚᱸ ᱡᱚᱵᱚᱨᱫᱚᱥᱛ ᱠᱷᱚᱱ ᱡᱚᱵᱚᱨᱫᱚᱥᱛ ᱵᱮᱱᱟᱣ ᱤᱧ ᱯᱮ, ᱴᱷᱤᱠ ᱜᱮᱭᱟ᱾ ᱟᱨ ᱪᱮᱫ ᱠᱚ ᱢᱮᱱᱟᱜ ᱠᱟᱱᱟ, ᱥᱟᱯᱳᱨᱴ ᱟᱹᱧ ᱯᱮ᱾ ᱜᱟᱛᱮ ᱠᱚ, ᱱᱚᱣᱟ ᱫᱚ ᱵᱞᱚᱜᱥ ᱵᱷᱤᱰᱤᱭᱳ ᱞᱮᱠᱟ ᱦᱚᱸ ᱠᱟᱱ ᱜᱮᱭᱟ ᱟᱨ ᱵᱟᱝ ᱦᱚᱸ ᱵᱟᱝ᱾ ᱟᱨ ᱪᱮᱫ ᱠᱚ ᱢᱮᱱᱟ, ᱱᱚᱣᱟ ᱫᱚ ᱟᱯᱮ ᱥᱚᱸᱜᱮ ᱜᱟᱞᱢᱟᱨᱟᱣ ᱞᱟᱹᱜᱤᱫ ᱥᱮ ᱟᱯᱮ ᱠᱚ ᱤᱱᱯᱷᱚᱨᱢᱮᱥᱚᱱ ᱞᱟᱹᱜᱤᱫ ᱢᱤᱫ ᱵᱟᱨ ᱠᱟᱛᱷᱟ ᱜᱟᱞᱢᱟᱨᱟᱣ ᱞᱟᱹᱜᱤᱫ ᱱᱚᱣᱟ ᱵᱷᱤᱰᱤᱭᱳ ᱫᱚᱧ ᱵᱮᱱᱟᱣ ᱠᱟᱫᱟ, ᱴᱷᱤᱠ ᱜᱮᱭᱟ᱾ ᱟᱨ ᱠᱟᱛᱷᱟ ᱫᱚ ᱱᱚᱝᱠᱟᱭᱱᱟ ᱵᱚᱭᱦᱟ ᱠᱚ, ᱚᱠᱚᱭ ᱠᱚ ᱤᱧᱟᱹᱜ ᱪᱮᱱᱮᱞ ᱯᱮ ᱥᱟᱵᱥᱠᱨᱟᱭᱤᱵ ᱠᱟᱜᱼᱟ ᱥᱮ ᱤᱧᱟᱹᱜ ᱵᱷᱤᱰᱤᱭᱳ ᱯᱮ ᱧᱮᱞ ᱮᱫᱟ, ᱴᱷᱤᱠ ᱜᱮᱭᱟ, ᱵᱷᱤᱰᱤᱭᱳ ᱯᱮ ᱧᱮᱞᱮᱫ ᱠᱟᱱᱟ ᱢᱮᱱᱠᱷᱟᱱ ᱵᱟᱯᱮ ᱥᱮᱭᱟᱨ ᱮᱫᱟ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ ᱵᱚᱭᱦᱟ ᱠᱚ, ᱪᱮᱫᱟᱜ ᱡᱮ ᱚᱠᱚᱭ ᱤᱧᱟᱹᱜ ᱵᱷᱤᱰᱤᱭᱳ ᱯᱮ ᱧᱮᱞ ᱮᱫᱟ, ᱤᱧᱟᱹᱜ ᱯᱷᱮᱱᱥ ᱠᱟᱱᱟ ᱯᱮ, ᱡᱟᱹᱥᱛᱤ ᱡᱟᱹᱥᱛᱤ ᱵᱷᱤᱰᱤᱭᱳ ᱥᱮᱭᱟᱨ ᱯᱮ ᱟᱨ ᱵᱷᱟᱭᱨᱟᱞᱤᱧ ᱯᱮ ᱵᱚᱭᱦᱟ ᱠᱚ᱾ ᱠᱟᱛᱷᱟ ᱫᱚ ᱱᱚᱝᱠᱟᱭᱱᱟ, ᱤᱧᱟᱹᱜ ᱞᱮᱠᱟ ᱪᱮᱱᱮᱞ ᱨᱮ ᱚᱠᱟ ᱵᱞᱚᱜᱥ ᱵᱷᱤᱰᱤᱭᱳᱧ ᱟᱹᱜᱩᱭᱮᱫᱟ, ᱤᱧ ᱫᱚ ᱢᱤᱫᱴᱮᱱ ᱠᱚᱱᱴᱮᱱᱴ ᱫᱚ ᱵᱟᱹᱧ ᱵᱮᱱᱟᱣ ᱮᱫᱟ, ᱟᱭᱢᱟ ᱞᱮᱠᱟᱱᱟᱜ ᱠᱚᱱᱴᱮᱱᱴ ᱵᱞᱚᱜᱥ ᱵᱷᱤᱰᱤᱭᱳᱧ ᱟᱹᱜᱩᱭᱮᱫᱟ, ᱮᱱᱴᱟᱨᱴᱮᱱ ᱣᱟᱞᱟ, ᱪᱮᱫ ᱠᱚ ᱢᱮᱛᱟᱜ ᱠᱟᱱᱟ, ᱮᱱᱡᱚᱭ ᱣᱟᱞᱟ, ᱢᱟᱥᱛᱤ ᱣᱟᱞᱟ, ᱥᱮ ᱡᱚᱛᱚ ᱞᱮᱠᱟᱱᱟᱜ ᱵᱞᱚᱜᱥ ᱵᱷᱤᱰᱤᱭᱳᱧ ᱟᱹᱜᱩᱭᱮᱫᱟ᱾ ᱚᱠᱟ ᱫᱚ ᱠᱟᱹᱴᱤᱡ ᱠᱷᱚᱱ ᱞᱟᱹᱴᱩ ᱫᱷᱟᱹᱵᱤᱡ, ᱜᱤᱫᱽᱨᱟᱹ ᱠᱚ, ᱦᱟᱲᱟᱢ ᱵᱩᱲᱦᱤ, ᱠᱩᱯᱟᱹᱞ ᱣᱟᱞᱟ, ᱥᱮ ᱡᱩᱣᱟᱹᱱ ᱠᱚᱲᱟ ᱠᱩᱲᱤ ᱠᱚ, ᱚᱲᱟᱜ ᱨᱮᱱ ᱜᱚ ᱵᱟᱵᱟ, ᱜᱷᱟᱨᱚᱸᱡᱽ ᱨᱮᱱ ᱡᱚᱛᱚ ᱦᱟᱲᱟᱢ ᱵᱩᱲᱦᱤ ᱡᱚᱛᱚ ᱦᱚᱲ ᱠᱚ ᱧᱮᱞ ᱫᱟᱲᱮᱭᱟᱜᱼᱟ ᱤᱧᱟᱹᱜ ᱠᱚᱱᱴᱮᱱᱴ ᱵᱷᱤᱰᱤᱭᱳ ᱫᱚ, ᱴᱷᱤᱠ ᱜᱮᱭᱟ? ᱚᱱᱟ ᱤᱭᱟᱹᱛᱮᱧ ᱞᱟᱹᱭ ᱟᱯᱮ ᱠᱟᱱᱟ ᱵᱚᱭᱦᱟ ᱠᱚ, ᱡᱚᱛᱚ ᱤᱧᱟᱹᱜ ᱚᱠᱟ ᱪᱮᱱᱮᱞ ᱠᱟᱱᱟ, ᱤᱧᱟᱹᱜ ᱵᱷᱤᱰᱤᱭᱳ ᱯᱮ ᱧᱮᱞᱮᱫ ᱠᱟᱱᱟ, ᱡᱟᱹᱥᱛᱤ ᱡᱟᱹᱥᱛᱤ ᱵᱷᱤᱰᱤᱭᱳ ᱥᱮᱭᱟᱨ ᱯᱮ ᱟᱨ ᱤᱧ ᱦᱚᱸ ᱥᱟᱱᱤ ᱴᱩᱰᱩ ᱵᱮᱱᱟᱣ ᱜᱚᱫ ᱠᱟᱹᱧ ᱯᱮ᱾ ᱴᱷᱤᱠ ᱜᱮᱭᱟ? ᱟᱨ ᱢᱤᱫ ᱫᱚᱢ ᱥᱟᱹᱨᱤᱧ ᱞᱟᱹᱭ ᱟᱯᱮ ᱠᱟᱱᱟ ᱵᱚᱭᱦᱟ ᱠᱚ, ᱡᱩᱫᱤ ᱤᱧᱟᱹᱜ ᱵᱷᱤᱰᱤᱭᱳ ᱢᱤᱫ ᱫᱚᱢ ᱯᱮ ᱧᱮᱞ ᱠᱮᱫᱟ, ᱛᱟᱦᱚᱞᱮ ᱤᱧᱟᱹᱜ ᱵᱷᱤᱰᱤᱭᱳ ᱧᱮᱞ ᱞᱟᱹᱜᱤᱫ ᱛᱟᱺᱜᱤ ᱛᱟᱲᱟᱜ ᱨᱮ ᱡᱟᱹᱨᱩᱲ ᱯᱮ ᱛᱟᱦᱮᱱᱟ᱾ ᱚᱱᱟᱛᱮᱧ ᱞᱟᱹᱭ ᱟᱯᱮ ᱠᱟᱱᱟ ᱵᱚᱭᱦᱟ ᱠᱚ, ᱡᱟᱹᱥᱛᱤ ᱡᱟᱹᱥᱛᱤ ᱵᱷᱤᱰᱤᱭᱳ ᱥᱮᱭᱟᱨ ᱯᱮ᱾ ᱟᱨ ᱠᱟᱛᱷᱟ ᱫᱚ ᱱᱚᱝᱠᱟ ᱵᱚᱭᱦᱟ ᱠᱚ, ᱚᱠᱚᱭ ᱠᱚᱫᱚ ᱯᱮ ᱯᱷᱳᱱ ᱠᱟᱛᱮ ᱯᱮ ᱢᱤᱛᱟᱹᱧ ᱠᱟᱱᱟ ᱡᱮ ᱵᱚᱞᱮ, "ᱦᱮᱸᱫᱟ ᱫᱟᱫᱟ, ᱟᱢᱟᱜ ᱵᱷᱤᱰᱤᱭᱳ ᱢᱟ ᱧᱮᱧᱮᱞ ᱥᱟᱱᱟᱭᱮᱫ ᱞᱮᱭᱟ, ᱢᱮᱱᱠᱷᱟᱱ ᱪᱤᱠᱟᱹᱛᱮᱞᱮ ᱧᱟᱢᱟ? ᱪᱤᱠᱟᱹᱛᱮᱯᱮ ᱧᱟᱢᱟ ᱦᱳ?" ᱵᱷᱤᱰᱤᱭᱳ ᱯᱮ ᱧᱮᱞᱮᱫ ᱠᱟᱱᱟ, ᱢᱮᱱᱠᱷᱟᱱ ᱡᱟᱦᱟᱸ ᱞᱮᱠᱟᱛᱮ ᱢᱤᱫ ᱫᱤᱱ ᱵᱷᱤᱰᱤᱭᱳᱢ ᱧᱮᱞ ᱠᱮᱫᱟ, ᱴᱷᱤᱠ ᱜᱮᱭᱟ, ᱢᱮᱱᱠᱷᱟᱱ ᱥᱟᱵᱥᱠᱨᱟᱭᱤᱵ ᱵᱟᱢ ᱥᱟᱵᱥᱠᱨᱟᱭᱤᱵ, ᱪᱤᱠᱟᱹᱛᱮ ᱪᱟᱞᱟᱜᱼᱟ ᱟᱢᱟᱜ ᱵᱷᱤᱰᱤᱭᱳ ᱱᱳᱴᱤᱯᱷᱤᱠᱮᱥᱚᱱ? ᱛᱤᱦᱤᱧ ᱰᱟᱞᱟ ᱠᱮᱫᱟ, ᱜᱟᱯᱟ ᱨᱮ ᱚᱱᱟ ᱵᱷᱤᱰᱤᱭᱳ ᱨᱮ ᱱᱳᱴᱤᱯᱷᱤᱠᱮᱥᱚᱱ ᱪᱤᱠᱟᱹᱢ ᱧᱟᱢᱟ? ᱟᱫᱚ ᱵᱚᱭᱦᱟ ᱠᱚ, ᱵᱷᱤᱰᱤᱭᱳᱢ ᱧᱮᱞ ᱠᱮᱫᱟ, ᱟᱢ ᱫᱚ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱜ ᱢᱮ ᱥᱮ᱾ ᱪᱮᱱᱮᱞ ᱥᱟᱵᱥᱠᱨᱟᱭᱤᱵ ᱦᱚᱸ ᱵᱟᱭ ᱵᱟᱲᱟᱭ ᱠᱟᱱᱟ᱾ ᱪᱮᱱᱮᱞ ᱥᱟᱵᱥᱠᱨᱟᱭᱤᱵ ᱫᱚ ᱱᱚᱜᱼᱚ ᱱᱚᱝᱠᱟ ᱠᱚ ᱥᱟᱵᱥᱠᱨᱟᱭᱤᱵ᱾ ᱱᱚᱣᱟ ᱯᱮ ᱧᱮᱞ ᱠᱟᱱ ᱜᱮᱭᱟ, ᱱᱚᱣᱟ ᱨᱮ ᱫᱟᱵᱟᱣ ᱢᱮ, ᱫᱟᱵᱟᱣ ᱢᱮ, ᱟᱨ ᱛᱤᱨᱮ ᱫᱟᱵᱟᱣ ᱚᱱᱟ ᱟᱲᱟᱜ ᱟᱨ ᱥᱟᱫᱟ ᱟᱨ ᱪᱮᱫ ᱚᱱᱟ ᱜᱷᱟᱱᱴᱤ ᱦᱚᱸ ᱫᱟᱵᱟᱣ ᱢᱮ, ᱴᱟᱭ ᱢᱟᱨᱟᱣ ᱛᱮ ᱥᱟᱰᱮ, ᱴᱷᱤᱠ ᱜᱮᱭᱟ? ᱟᱫᱚ ᱚᱱᱟ ᱛᱮ ᱵᱚᱭᱦᱟ ᱠᱚ, ᱪᱮᱱᱮᱞ ᱥᱟᱵᱥᱠᱨᱟᱭᱤᱵ ᱞᱮᱠᱷᱟᱱ ᱫᱚ ᱱᱳᱴᱤᱯᱷᱤᱠᱮᱥᱚᱱ ᱟᱢ ᱛᱩᱨᱟᱹᱱᱛ ᱵᱷᱤᱰᱤᱭᱳᱧ ᱟᱯᱞᱳᱰᱟ ᱟᱨ ᱟᱢ ᱥᱟᱶᱛᱮ ᱪᱟᱞᱟᱣ ᱟᱢᱟ᱾ ᱟᱨ ᱟᱯᱮ ᱢᱟ ᱵᱟᱝ, ᱵᱷᱤᱰᱤᱭᱳ ᱯᱮ ᱧᱮᱞ ᱮᱫᱟ, ᱪᱮᱱᱮᱞ ᱫᱚ ᱵᱟᱯᱮ ᱥᱟᱵᱥᱠᱨᱟᱭᱤᱵ ᱮᱫᱟ᱾ ᱟᱫᱚ ᱪᱤᱠᱟ ᱠᱟᱛᱮ ᱱᱳᱴᱤᱯᱷᱤᱠᱮᱥᱚᱱ ᱮᱢ ᱧᱟᱢᱟ ᱟᱨ ᱵᱷᱤᱰᱤᱭᱳ ᱪᱤᱠᱟ ᱯᱮ ᱧᱮᱞ ᱫᱟᱲᱮᱭᱟᱜᱼᱟ? ᱟᱫᱚ ᱠᱷᱟᱹᱞᱤ ᱯᱮ ᱢᱮᱱᱟ, "ᱱᱤᱛᱚᱜ ᱫᱚ ᱵᱷᱤᱰᱤᱭᱳ ᱢᱟ ᱧᱮᱞ ᱥᱟᱱᱟᱭᱮᱫ ᱞᱮ, ᱪᱤᱠᱟ ᱛᱮᱞᱮ ᱧᱮᱞᱟ?" ᱟᱫᱚ ᱚᱱᱟ ᱠᱟᱛᱷᱟ ᱠᱟᱱᱟ ᱵᱚᱭᱦᱟ ᱠᱚ, ᱡᱩᱫᱤ ᱟᱯᱮ ᱵᱷᱤᱰᱤᱭᱳ ᱧᱮᱞ ᱥᱟᱱᱟᱭᱮᱫ ᱯᱮᱭᱟ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ᱾ ᱟᱨ ᱚᱠᱚᱭ ᱠᱚ ᱤᱧᱟᱹᱜ ᱵᱷᱤᱰᱤᱭᱳ ᱯᱮ ᱠᱩᱥᱤᱭᱟᱜ ᱠᱟᱱᱟ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ, ᱡᱮᱢᱚᱱ ᱤᱧ ᱦᱚᱸ ᱥᱟᱹᱱᱤ ᱴᱩᱰᱩᱧ ᱵᱮᱱᱟᱣᱟ᱾ ᱴᱷᱤᱠ ᱜᱮᱭᱟ? ᱦᱮᱸ ᱜᱟᱛᱮ ᱠᱚ, ᱤᱭᱩᱴᱩᱵᱽ ᱨᱮᱦᱚᱸ ᱟᱭᱢᱟ ᱦᱚᱲ ᱟᱭᱢᱟ ᱨᱚᱠᱚᱢ ᱠᱚ ᱠᱟᱹᱢᱤᱭᱮᱫᱟ᱾ ᱚᱠᱚᱭ ᱫᱚ ᱟᱯᱰᱮᱴ ᱠᱚ ᱮᱢᱚᱜ ᱠᱟᱱᱟ, ᱚᱠᱚᱭ ᱫᱚ ᱱᱤᱭᱩᱡᱽ ᱠᱚ ᱮᱢᱚᱜ ᱠᱟᱱᱟ, ᱴᱷᱤᱠ ᱜᱮᱭᱟ? ᱢᱮᱱᱠᱷᱟᱱ ᱤᱧ ᱫᱚ, ᱚᱠᱚᱭ ᱫᱚ ᱦᱤᱨᱳ ᱦᱤᱨᱳᱭᱤᱱ ᱞᱮᱠᱟ ᱛᱮᱠᱚ ᱠᱟᱹᱢᱤᱭᱮᱫᱟ, ᱢᱮᱱᱠᱷᱟᱱ ᱤᱧ ᱫᱚ ᱦᱤᱨᱳ ᱦᱤᱨᱳᱭᱤᱱ ᱞᱮᱠᱟ ᱫᱚ ᱵᱟᱹᱧ ᱠᱟᱹᱢᱤᱭᱮᱫᱟ, ᱴᱷᱤᱠ ᱜᱮᱭᱟ? ᱢᱮᱱᱠᱷᱟᱱ ᱤᱧ ᱫᱚ ᱵᱞᱚᱜᱟᱨ ᱵᱮᱱᱟᱣ ᱥᱟᱱᱟᱧ ᱠᱟᱱᱟ᱾ ᱟᱨ ᱵᱞᱚᱜᱟᱨ ᱵᱮᱱᱟᱣ ᱯᱮ ᱵᱚᱭᱦᱟ ᱠᱚ, ᱟᱯᱮᱭᱟᱜ ᱜᱚᱲᱚ ᱟᱨ ᱥᱟᱯᱳᱨᱴ ᱡᱩᱫᱤ ᱛᱟᱦᱮᱱᱟ ᱵᱚᱭᱦᱟ ᱠᱚ, ᱤᱧ ᱥᱟᱱᱛᱟᱞᱤ ᱤᱱᱰᱟᱥᱴᱨᱤ ᱨᱮᱱ ᱵᱞᱚᱜᱟᱨ ᱤᱧ ᱵᱮᱱᱟᱣ ᱫᱟᱲᱮᱭᱟᱜᱼᱟ ᱵᱚᱭᱦᱟ ᱠᱚ, ᱴᱷᱤᱠ ᱜᱮᱭᱟ? ᱟᱫᱚ ᱢᱟ ᱵᱚᱭᱦᱟ ᱠᱚ, ᱧᱮᱞ ᱫᱚ ᱡᱟᱦᱟᱸ ᱞᱮᱠᱟ ᱜᱮ ᱧᱮᱞᱚᱜ ᱠᱟᱱᱟ, ᱴᱷᱤᱠ ᱜᱮᱭᱟ, ᱢᱮᱱᱠᱷᱟᱱ ᱟᱯᱮ ᱫᱚ ᱤᱧᱟᱹᱜ ᱚᱠᱟ ᱤᱧᱟᱹᱜ ᱵᱷᱤᱰᱤᱭᱳ ᱠᱟᱱᱟ, ᱤᱧᱟᱹᱜ ᱵᱷᱤᱰᱤᱭᱳ ᱦᱚᱛᱮ ᱛᱮ ᱟᱯᱮ ᱮᱱᱴᱟᱨᱴᱮᱱ ᱦᱚᱪᱚ ᱯᱮᱭᱟ ᱟᱨ ᱢᱟᱥᱛᱤ ᱦᱚᱪᱚ ᱯᱮᱭᱟ ᱟᱨ ᱤᱱᱡᱚᱭ ᱦᱚᱪᱚ ᱯᱮᱭᱟ, ᱴᱷᱤᱠ ᱜᱮᱭᱟ? ᱚᱱᱟ ᱤᱭᱟᱹᱛᱮ ᱵᱚᱭᱦᱟ ᱠᱚ, ᱯᱩᱨᱟᱹ ᱵᱤᱥᱣᱟᱥ ᱫᱚᱦᱚᱭ ᱯᱮ, ᱟᱯᱮ ᱞᱟᱹᱜᱤᱫ ᱠᱚᱱᱴᱮᱱᱴ ᱵᱷᱤᱰᱤᱭᱳ ᱱᱚᱝᱠᱟᱧ ᱟᱹᱜᱩᱭᱟ, ᱚᱱᱠᱟᱧ ᱟᱹᱜᱩᱭᱟ ᱵᱚᱭᱦᱟ ᱠᱚ, ᱟᱹᱰᱤ ᱨᱟᱹᱥᱠᱟᱹ ᱯᱮ ᱵᱩᱡᱷᱟᱹᱣᱟ ᱟᱨ ᱟᱹᱰᱤ ᱢᱚᱡᱽ ᱯᱮ ᱵᱩᱡᱷᱟᱹᱣᱟ ᱟᱨ ᱧᱮᱞ ᱨᱮᱭᱟᱜ ᱛᱟᱺᱜᱤ ᱛᱟᱲᱟᱜ ᱨᱮᱜᱮ ᱯᱮ ᱛᱟᱦᱮᱱᱟ ᱵᱚᱭᱦᱟ ᱠᱚ, ᱴᱷᱤᱠ ᱜᱮᱭᱟ? ᱵᱞᱚᱜᱟᱨ ᱵᱮᱱᱟᱜ ᱥᱟᱱᱟᱧ ᱠᱟᱱᱟ ᱟᱨ ᱵᱞᱚᱜᱟᱨ ᱤᱧᱟᱹᱜ ᱚᱠᱟ ᱠᱩᱠᱢᱩ ᱠᱟᱱᱟ, ᱚᱱᱟ ᱫᱚ ᱟᱯᱮ ᱜᱮᱯᱮ ᱯᱩᱨᱟᱹᱣ ᱫᱟᱲᱮᱭᱟᱜᱼᱟ᱾ ᱟᱯᱮᱭᱟᱜ ᱥᱟᱯᱳᱨᱴ, ᱟᱯᱮᱭᱟᱜ ᱜᱚᱲᱚ ᱦᱚᱛᱮ ᱛᱮᱜᱮ ᱵᱚᱭᱦᱟ ᱠᱚ ᱤᱧᱟᱹᱜ ᱚᱠᱟ ᱵᱞᱚᱜᱟᱨ ᱵᱮᱱᱟᱜ ᱨᱮᱭᱟᱜ ᱠᱩᱠᱢᱩ ᱠᱟᱱᱟ, ᱚᱱᱟ ᱫᱚ ᱯᱩᱨᱟᱹᱜ ᱛᱤᱧᱟ, ᱴᱷᱤᱠ ᱜᱮᱭᱟ? ᱪᱮᱫᱟᱜ ᱛᱚᱵᱮ ᱵᱟᱝ ᱵᱤᱞᱚᱢ ᱠᱟᱛᱮ ᱪᱮᱱᱮᱞ ᱥᱟᱵᱥᱠᱨᱟᱭᱤᱵ ᱯᱮ ᱟᱨ ᱪᱮᱱᱮᱞ ᱟᱨ ᱥᱟᱶ ᱥᱟᱶᱛᱮ ᱵᱷᱤᱰᱤᱭᱳ ᱠᱚ ᱥᱮᱭᱟᱨ ᱯᱮ, ᱠᱷᱩᱵ ᱥᱮᱭᱟᱨ ᱯᱮ ᱟᱨ ᱯᱟᱥᱱᱟᱣ ᱯᱮ ᱟᱨ ᱵᱮᱱᱟᱣ ᱯᱮ ᱥᱟᱹᱱᱤ ᱴᱩᱰᱩ᱾